ᱤᱧ ᱫᱚ ᱵᱚᱰᱤᱜᱟᱨᱰ ᱠᱟᱹᱱᱟᱹᱧ᱾ ᱵᱚᱰᱤᱜᱟᱨᱰ ᱠᱟᱱᱟᱢ? ᱟᱫᱚ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱨᱤᱧ ᱥᱟᱹᱜᱩᱱ ᱫᱟᱨᱟᱢᱮᱫ ᱯᱮᱭᱟ᱾ ᱦᱳᱭ ᱪᱮ, ᱛᱮᱦᱮᱧ ᱫᱚ ᱦᱮᱡ ᱥᱮᱴᱮᱨ ᱠᱟᱱᱟ ᱱᱟᱦᱟᱜ ᱞᱮ ᱠᱷᱚᱸᱰᱚᱜᱤᱨᱤ᱾ ᱟᱨ ᱵᱮᱥᱤ ᱦᱚᱲ ᱫᱚ ᱵᱟᱞᱮ ᱦᱮᱡ ᱟᱠᱟᱱᱟ, ᱤᱧ ᱦᱮᱡ ᱟᱠᱟᱱᱟᱹᱧ, ᱛᱟᱨᱯᱚᱨᱮ ᱱᱩᱭ ᱤᱧ ᱫᱤᱫᱤᱭᱤᱡ ᱜᱤᱫᱽᱨᱟᱹ ᱦᱮᱡ ᱟᱠᱟᱱᱟᱭ, ᱱᱩᱭ ᱤᱧ ᱠᱟᱠᱟᱭᱤᱡ ᱜᱤᱫᱽᱨᱟᱹ ᱦᱮᱡ ᱟᱠᱟᱱᱟᱭ, ᱟᱨ ᱦᱟᱹᱱᱤ ᱤᱧ ᱫᱟᱫᱟᱭᱤᱡ ᱜᱤᱫᱽᱨᱟᱹ ᱦᱮᱡ ᱟᱠᱟᱱᱟ᱾ ᱟᱨ ᱱᱤᱛᱚᱜ ᱫᱚ ᱱᱟᱦᱟᱜ ᱞᱮ ᱵᱚᱞᱚᱱ ᱠᱟᱱᱟ, ᱦᱳᱭ ᱪᱮ, ᱦᱮᱸ᱾ ᱟᱨ ᱞᱮᱸᱜᱟ ᱥᱟᱭᱤᱰ ᱨᱮᱫᱚ ᱱᱟᱦᱟᱜ ᱛᱟᱦᱮᱸᱭᱮᱱᱟ ᱠᱷᱚᱸᱰᱚᱜᱤᱨᱤ, ᱱᱟᱦᱟᱜ ᱨᱟᱭᱤᱴ ᱥᱟᱭᱤᱰ ᱨᱮᱫᱚ ᱛᱟᱦᱮᱸᱭᱮᱱᱟ ᱱᱟᱦᱟᱜ ᱩᱫᱚᱭᱜᱤᱨᱤ᱾ ᱛᱚ ᱱᱚᱣᱟ ᱯᱟᱦᱴᱟ ᱫᱚ ᱱᱟᱦᱟᱜ ᱠᱚ ᱴᱤᱠᱤᱴ ᱠᱟᱴᱤ ᱠᱟᱛᱮ ᱠᱚ ᱵᱚᱞᱚᱱᱟ, ᱟᱨ ᱱᱚᱣᱟ ᱯᱟᱦᱴᱟ ᱫᱚ ᱱᱟᱦᱟᱜ ᱤᱱᱠᱟᱹ ᱛᱮᱜᱮ ᱱᱟᱦᱟᱜ ᱠᱚ ᱵᱚᱞᱚᱱᱟ᱾ ᱟᱨ ᱱᱤᱛᱚᱜ ᱥᱮᱱᱚᱜ ᱠᱟᱱᱟᱞᱮ, ᱯᱷᱟᱥᱴ ᱱᱚᱣᱟᱴᱟᱜ ᱞᱮ ᱥᱮᱴᱮᱨᱚᱜᱼᱟ, ᱧᱮᱞᱟᱞᱮ, ᱛᱟᱨᱯᱚᱨᱮ ᱵᱟᱝ, ᱱᱚᱣᱟᱴᱟᱜ ᱫᱚ ᱵᱟᱝᱟ, ᱱᱚᱣᱟ ᱯᱟᱦᱴᱟ ᱯᱩᱭᱞᱩ ᱞᱮ ᱧᱮᱞᱟ, ᱤᱱᱟᱹ ᱯᱚᱨᱮ ᱫᱚ ᱱᱟᱦᱟᱜ ᱱᱟᱛᱮ ᱞᱮ ᱧᱮᱞᱟᱞᱮ, ᱦᱳᱭ ᱪᱮ᱾ ᱪᱚᱞᱚ ᱵᱚᱱ ᱛᱚᱵᱮ ᱱᱤᱛᱚᱜ ᱫᱚ ᱢᱟᱲᱟᱝ ᱥᱮᱱ ᱜᱮᱵᱚᱱ ᱥᱮᱱᱚᱜᱼᱟ, ᱧᱮᱞ ᱤᱫᱤ ᱞᱮᱜᱮ᱾ ᱱᱤᱛᱚᱜ ᱫᱚ ᱠᱷᱚᱸᱰᱚᱜᱤᱨᱤ ᱞᱮ ᱫᱮᱡᱚᱜ ᱠᱟᱱᱟ, ᱱᱚᱜᱼᱚᱭ ᱱᱚᱣᱟ ᱯᱟᱦᱟᱪᱟ ᱛᱮ ᱱᱟᱦᱟᱜ ᱞᱮ ᱫᱮᱡᱚᱜ ᱠᱟᱱᱟ᱾ ᱪᱚᱞᱚ ᱢᱟ᱾ ᱟᱨ ᱱᱩᱠᱩ ᱱᱚᱰᱮ ᱯᱮ ᱧᱮᱞ ᱫᱟᱲᱮᱭᱟᱠᱚ ᱠᱟᱱᱟ, ᱦᱟᱹᱲᱩ᱾ ᱡᱚᱦᱟᱨ ᱜᱮ᱾ ᱡᱚᱢᱮᱜᱼᱟ ᱠᱚ ᱪᱮᱫ ᱞᱮᱠᱟ? ᱜᱟᱛᱮ ᱠᱚ, ᱱᱚᱣᱟ ᱫᱚ ᱠᱷᱚᱸᱰᱚᱜᱤᱨᱤ ᱯᱟᱦᱟᱪᱟ ᱫᱮᱡ ᱦᱩᱭᱩᱜ ᱠᱟᱱᱟ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱦᱚᱲ ᱠᱚ ᱦᱤᱡᱩᱜ ᱥᱮᱱᱚᱜ ᱠᱟᱱᱟ ᱠᱚ, ᱟᱨ ᱛᱟᱨᱟ ᱠᱚᱫᱚ ᱫᱷᱟᱨᱮ ᱫᱷᱟᱨᱮ ᱛᱮᱠᱚ ᱫᱩᱲᱩᱵ ᱵᱟᱲᱟ ᱟᱠᱟᱱᱟ ᱠᱚ, ᱟᱨ ᱫᱟᱨᱮ ᱠᱚ ᱟᱹᱰᱤ ᱢᱚᱡᱽ ᱧᱮᱞᱚᱜ ᱠᱟᱱᱟ᱾ ᱟᱨ ᱱᱚᱣᱟ ᱠᱷᱚᱸᱰᱚᱜᱤᱨᱤ ᱩᱫᱚᱭᱜᱤᱨᱤ ᱫᱚ ᱱᱟᱦᱟᱜ ᱯᱨᱟᱪᱤᱱᱚ ᱳᱰᱤᱥᱟ ᱠᱚᱞᱤᱝᱜᱚ ᱨᱤᱱᱤᱡ ᱨᱟᱡᱟ ᱠᱷᱟᱨᱚᱵᱮᱲᱚ ᱩᱱᱠᱤᱱ ᱠᱤᱱ ᱵᱮᱱᱟᱣ ᱞᱮᱫ ᱛᱟᱦᱮᱸᱫ᱾ ᱱᱚᱜᱼᱚᱭ ᱜᱩᱢᱯᱷᱟ ᱠᱚ ᱛᱤᱱᱟᱹᱜ ᱢᱚᱡᱽ ᱢᱚᱡᱽ ᱧᱮᱞᱚᱜ ᱠᱟᱱᱟ᱾ ᱛᱚ ᱚᱱᱟ ᱫᱚ ᱢᱤᱫᱴᱟᱝ ᱦᱤᱥᱴᱳᱨᱤᱠᱟᱞ ᱯᱞᱮᱥ ᱠᱟᱱ ᱜᱮᱭᱟ, ᱟᱨ ᱟᱹᱰᱤ ᱥᱟᱺᱜᱤᱧ ᱥᱟᱺᱜᱤᱧ ᱫᱤᱥᱚᱢ ᱨᱤᱱ ᱦᱚᱲ ᱦᱤᱡᱩᱜ ᱟᱠᱚ ᱧᱮᱧᱮᱞ᱾ ᱜᱟᱛᱮ ᱠᱚ, ᱵᱟᱰᱟᱭᱟᱯᱮ ᱥᱮ ᱠᱷᱚᱸᱰᱚᱜᱤᱨᱤ ᱟᱨ ᱩᱫᱚᱭᱜᱤᱨᱤ ᱨᱮ ᱟᱹᱰᱤ ᱰᱷᱮᱨ ᱜᱩᱢᱯᱷᱟ ᱢᱮᱱᱟᱜ ᱟᱹᱱᱤᱡ, ᱟᱨ ᱚᱱᱟ ᱜᱩᱢᱯᱷᱟ ᱧᱮᱞ ᱞᱟᱹᱜᱤᱫ ᱜᱮ ᱟᱹᱰᱤ ᱥᱟᱺᱜᱤᱧ ᱥᱟᱺᱜᱤᱧ ᱫᱤᱥᱚᱢ ᱨᱤᱱ ᱦᱚᱲ ᱠᱚᱠᱚ ᱦᱤᱡᱩᱜ ᱟᱠᱚ᱾ ᱟᱨ ᱚᱱᱮ ᱯᱟᱦᱟᱪᱚ ᱯᱮ ᱧᱮᱞᱟ ᱥᱮ ᱛᱤᱱᱟᱹᱜ ᱪᱚᱨᱚᱠ ᱧᱮᱞᱚᱜ ᱠᱟᱱᱟ, ᱟᱨ ᱚᱱᱠᱟ ᱛᱮᱜᱮ ᱨᱟᱠᱟᱵ ᱮᱱᱟᱞᱮ᱾ ᱟᱨ ᱨᱩᱣᱟᱹᱲ ᱥᱚᱢᱚᱭ ᱫᱚ ᱱᱚᱜᱼᱚ ᱱᱚᱣᱟ ᱯᱟᱦᱴᱟ ᱨᱮ ᱱᱟᱦᱟᱜ ᱧᱮᱞᱚᱜᱼᱟ, ᱚᱱᱮ ᱚᱱᱟ ᱯᱟᱦᱟᱪᱚ ᱛᱮᱞᱮ ᱨᱩᱣᱟᱹᱲ ᱦᱮᱡ ᱮᱱᱟᱞᱮ ᱞᱟᱛᱟᱨ ᱛᱮ᱾ ᱟᱨ ᱠᱷᱚᱸᱰᱚᱜᱤᱨᱤ, ᱱᱚᱣᱟ ᱫᱚ ᱱᱟᱦᱟᱜ ᱩᱫᱚᱭᱜᱤᱨᱤ ᱠᱟᱱᱟ, ᱩᱫᱚᱭᱜᱤᱨᱤ ᱨᱮᱞᱮ ᱫᱮᱡᱚᱜ ᱠᱟᱱᱟ᱾ ᱟᱨ ᱱᱚᱣᱟ ᱫᱚ ᱢᱚᱦᱟᱵᱤᱨ ᱡᱤᱱ ᱢᱩᱨᱛᱤ ᱠᱚ ᱥᱛᱷᱟᱯᱚᱱ ᱟᱠᱟᱫ ᱱᱚᱣᱟ ᱢᱚᱱᱫᱤᱨ ᱨᱮ᱾ ᱟᱫᱚ ᱫᱚᱨᱥᱚᱱ ᱵᱟᱲᱟ ᱠᱟᱛᱮᱫ ᱞᱮ ᱨᱩᱣᱟᱹᱲ ᱦᱮᱡ ᱮᱱᱟ᱾ ᱱᱤᱛᱚᱜ ᱫᱚ ᱧᱮᱞ ᱵᱟᱲᱟᱭᱮᱫᱼᱟ ᱞᱮ ᱱᱚᱣᱟ ᱢᱚᱱᱫᱤᱨ ᱪᱟᱨᱤ ᱯᱟᱠᱷᱮ ᱛᱤᱱᱟᱹᱜ ᱪᱚᱨᱚᱠ ᱧᱮᱞᱚᱜ ᱠᱟᱱᱟ, ᱯᱩᱸᱰᱟᱜ ᱟᱨ ᱥᱩᱱᱟ ᱠᱟᱞᱟᱨ ᱛᱮᱠᱚ ᱠᱟᱞᱟᱨ ᱟᱠᱟᱫ, ᱦᱮᱸ ᱪᱮ, ᱦᱮᱸ, ᱟᱹᱰᱤ ᱢᱚᱡᱽ ᱧᱮᱞᱚᱜ ᱠᱟᱱᱟ᱾ ᱟᱨ ᱱᱚᱣᱟ ᱫᱚ ᱩᱫᱚᱭᱜᱤᱨᱤ ᱠᱟᱱᱟ ᱱᱟᱦᱟᱜ, ᱴᱩ ᱥᱟᱭᱤᱰ ᱨᱮᱫᱚ ᱟᱹᱰᱤ ᱪᱚᱨᱚᱠ ᱠᱚ ᱯᱟᱨᱠ ᱟᱠᱟᱫᱼᱟ᱾ ᱟᱨ ᱱᱚᱣᱟ ᱫᱚ ᱜᱩᱢᱯᱷᱟ ᱵᱷᱤᱛᱨᱤ ᱨᱮ ᱤᱧ ᱫᱚ ᱛᱟᱵᱚᱱ ᱱᱟᱦᱟᱜ ᱵᱷᱤᱰᱤᱭᱳ ᱵᱮᱱᱟᱣᱮᱫ ᱟᱹᱧ, ᱟᱨ ᱤᱧᱟᱹᱜ ᱪᱮᱛᱟᱱ ᱛᱮᱫᱚ ᱦᱟᱱᱮ ᱫᱷᱤᱨᱤ ᱨᱮᱱᱟᱜ ᱜᱩᱢᱯᱷᱟ᱾ ᱟᱨ ᱪᱮᱫ ᱞᱮᱠᱟ ᱧᱮᱞᱚᱜ ᱠᱟᱱᱟ, ᱢᱤᱫᱴᱟᱝ ᱮᱴᱟᱜ ᱜᱨᱚᱦᱚ ᱞᱮᱠᱟ ᱧᱮᱞᱚᱜ ᱠᱟᱱᱟ ᱥᱮ, ᱤᱧ ᱮᱴᱟᱜ ᱜᱨᱚᱦᱚ ᱨᱤᱧ ᱥᱮᱱ ᱥᱮᱴᱮᱨ ᱟᱠᱟᱱ ᱞᱮᱠᱟ ᱧᱮᱞᱚᱜ ᱠᱟᱱᱟ᱾ ᱟᱨ ᱧᱮᱞ ᱛᱟᱵᱚᱱ ᱯᱮ, ᱮᱱᱡᱚᱭ ᱯᱮ, ᱦᱳᱭ ᱪᱮ᱾ ᱟᱨ ᱤᱧᱤᱧ ᱞᱟᱹᱭ ᱞᱟᱜ ᱜᱮ ᱛᱟᱦᱮᱸᱫ ᱥᱮ ᱤᱧ ᱦᱟᱸᱜ ᱫᱟᱫᱟ ᱛᱟᱹᱠᱤᱱ ᱠᱤᱱ ᱦᱮᱡ ᱞᱮᱱᱠᱷᱟᱱ ᱫᱚ ᱱᱟᱦᱟᱜ ᱠᱷᱚᱸᱰᱚᱜᱤᱨᱤ ᱩᱫᱚᱭᱜᱤᱨᱤ ᱵᱞᱚᱜ ᱤᱧ ᱟᱹᱜᱩᱭᱟ᱾ ᱟᱨ ᱱᱚᱜᱼᱚᱭ ᱯᱷᱟᱭᱱᱟᱞᱤ ᱟᱹᱜᱩ ᱥᱮᱴᱮᱨ ᱠᱮᱜ ᱟᱹᱧ, ᱧᱮᱞ ᱛᱟᱵᱚᱱ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱨ ᱤᱧ ᱫᱚ ᱛᱟᱲᱟᱢ ᱛᱟᱲᱟᱢ ᱛᱮᱫᱚᱧ ᱞᱟᱸᱜᱟ ᱪᱟᱵᱟᱭᱮᱱᱟ, ᱦᱳᱭ ᱪᱮ᱾ ᱚᱱᱮ ᱥᱟᱭᱤᱰ ᱨᱮ ᱢᱮᱱᱟᱜ ᱟᱹᱱᱤᱡ ᱱᱟᱦᱟᱜ ᱞᱩᱦᱟ, ᱚᱸᱰᱮ ᱚᱨ ᱠᱟᱛᱮ ᱤᱧ ᱫᱮᱡᱚᱜ ᱠᱟᱱᱟ᱾ ᱟᱨ ᱱᱚᱜᱼᱚᱭ ᱢᱤᱫᱴᱟᱝ ᱜᱩᱢᱯᱷᱟ, ᱱᱚᱰᱮ ᱫᱚᱞᱮ ᱦᱮᱡ ᱠᱟᱛᱮ ᱞᱮ ᱨᱮᱥᱴ ᱞᱮ ᱤᱫᱤ ᱧᱚᱜ ᱠᱮᱜᱼᱟ ᱞᱮ, ᱤᱱᱟᱹ ᱯᱚᱨᱮ ᱫᱟᱬᱟ ᱵᱟᱲᱟ ᱠᱮᱜᱼᱟ ᱞᱮ᱾ ᱟᱨ ᱱᱚᱜᱼᱚ ᱱᱟ ᱢᱟ ᱛᱟᱹᱦᱩ ᱠᱷᱟᱛᱟᱨᱱᱟᱠ ᱜᱮ ᱧᱮᱞᱚᱜ ᱠᱟᱱᱟ, ᱦᱮᱸ ᱪᱮ? ᱚᱠᱟ ᱜᱨᱚᱦᱚ ᱨᱮᱧ ᱵᱚᱞᱚ ᱟᱠᱟᱱ ᱞᱮᱠᱟᱧ ᱧᱮᱧᱮᱞ ᱠᱟᱱᱟ᱾ ᱟᱨ ᱢᱟ ᱮᱱᱡᱚᱭ ᱛᱟᱵᱚᱱ ᱯᱮ, ᱤᱧ ᱢᱟᱧ ᱮᱱᱡᱚᱭ ᱠᱮᱜᱼᱟ, ᱟᱹᱰᱤ ᱜᱟᱱ ᱜᱤᱧ ᱮᱱᱡᱚᱭ ᱠᱮᱜᱼᱟ᱾ ᱟᱨ ᱟᱯᱮ ᱱᱚᱣᱟ ᱵᱷᱤᱰᱤᱭᱳ ᱧᱮᱞ ᱠᱟᱛᱮ ᱮᱱᱡᱚᱭ ᱛᱟᱵᱚᱱ ᱯᱮ᱾ ᱟᱨ ᱡᱩᱫᱤ ᱱᱚᱝᱠᱟ ᱥᱟᱹᱨᱤ ᱛᱮ ᱧᱮᱞ ᱥᱟᱱᱟᱭᱮᱫ ᱯᱮᱭᱟ, ᱠᱷᱩᱫ ᱱᱚᱝᱠᱟ ᱤᱧ ᱡᱮᱢᱛᱤ ᱡᱚᱴᱮᱫ ᱠᱟᱛᱮ ᱤᱧ ᱧᱮᱞᱟ, ᱚᱱᱠᱟ ᱡᱩᱫᱤ ᱡᱚᱴᱮᱫ ᱠᱟᱛᱮ ᱧᱮᱞ ᱥᱟᱱᱟᱭᱮᱫ ᱯᱮᱭᱟ, ᱢᱮᱱᱠᱷᱟᱱ ᱫᱚ ᱦᱤᱡᱩᱜ ᱛᱟᱵᱚᱱ ᱯᱮ, ᱵᱷᱩᱵᱽᱱᱮᱥᱚᱨ ᱨᱮ ᱱᱟᱦᱟᱜ ᱢᱮᱱᱟᱜ ᱟᱹᱱᱤᱡ᱾ ᱟᱨ ᱧᱮᱞ ᱵᱟᱲᱟ ᱤᱫᱤ ᱯᱮ᱾ ᱟᱨ ᱚᱱᱛᱮ ᱥᱤᱛᱩᱝ ᱠᱷᱚᱡᱟᱜ ᱞᱮ ᱦᱮᱡ ᱮᱱᱟ ᱥᱮ, ᱫᱚᱢᱮ ᱥᱤᱛᱩᱝ ᱠᱟᱱ ᱛᱟᱦᱮᱸᱫ, ᱟᱨ ᱱᱚᱰᱮ ᱫᱚ ᱯᱩᱨᱟᱹ ᱴᱷᱟᱱᱰᱟ ᱴᱷᱟᱱᱰᱟ ᱠᱩᱞ ᱠᱩᱞ ᱵᱩᱡᱷᱟᱹᱜ ᱠᱟᱱᱟ, ᱯᱩᱨᱟᱹ ᱟᱹᱰᱤ ᱪᱚᱨᱚᱠ ᱠᱩᱞ ᱠᱩᱞ ᱜᱮ ᱵᱩᱡᱷᱟᱹᱜ ᱠᱟᱱᱟ᱾ ᱟᱨ ᱦᱟᱱᱟ ᱱᱚᱣᱟ ᱠᱚᱨᱮ ᱦᱚᱲ ᱵᱟᱠᱚ ᱧᱮᱞᱚᱜ ᱠᱟᱱᱟ ᱪᱮ? ᱥᱮᱞᱯᱷᱤ ᱠᱚᱠᱚ ᱩᱴᱷᱟᱹᱣ ᱵᱟᱲᱟᱭ ᱠᱟᱱᱟ᱾ ᱮ, ᱚᱱᱚᱰᱮ ᱵᱚᱞᱚ ᱠᱚᱜ ᱟᱹᱧ, ᱚᱱᱚᱰᱮ ᱫᱩᱲᱩᱵ ᱠᱚᱜ ᱟᱹᱧ, ᱚᱱᱚᱰᱮ, ᱟᱨ ᱯᱷᱳᱴᱳᱧ ᱯᱮ᱾ ᱱᱚᱣᱟ ᱠᱚᱨᱮ ᱦᱚᱲ ᱟᱹᱰᱤ ᱪᱚᱨᱚᱠ ᱦᱮᱡ ᱠᱟᱛᱮ, ᱥᱤᱛᱩᱝ ᱵᱮᱲᱟ ᱦᱮᱡ ᱠᱟᱛᱮ ᱱᱚᱣᱟ ᱠᱚᱨᱮ ᱯᱩᱨᱟᱹ ᱨᱮᱭᱟᱲ ᱨᱮᱭᱟᱲ ᱠᱚ ᱜᱤᱛᱤᱡ ᱡᱤᱨᱟᱹᱣ ᱵᱟᱲᱟ ᱟᱠᱟᱱᱟ ᱠᱚ᱾ ᱯᱟᱣᱨᱟ ᱠᱚᱠᱚ ᱵᱟᱥᱟ ᱟᱠᱟᱱᱟ᱾ ᱟᱭᱳ, ᱚᱱᱛᱮ ᱫᱚ ᱵᱟᱝᱟ, ᱤᱧ ᱚᱱᱛᱮ ᱫᱚ ᱩᱱᱠᱩ ᱦᱟᱹᱬᱩ ᱢᱮᱱᱟᱜ ᱠᱚᱣᱟ, ᱵᱚᱛᱚᱨᱚᱜ ᱠᱟᱹᱱᱟᱹᱧ᱾ ᱟᱨ ᱱᱚᱛᱮ ᱠᱷᱚᱱᱟᱜ ᱱᱟᱦᱟᱜ ᱮᱱᱮᱡ ᱠᱷᱚᱸᱰᱚᱜᱤᱨᱤ ᱫᱚ ᱦᱟᱱᱟ ᱯᱟᱹᱪᱷᱞᱟᱹ ᱥᱮᱱ ᱨᱮ ᱛᱟᱦᱮᱱᱟ ᱠᱷᱚᱸᱰᱚᱜᱤᱨᱤ, ᱧᱮᱞ ᱯᱮ ᱱᱟᱦᱟᱜ᱾ ᱵᱟᱝ, ᱦᱚᱸᱜᱼᱚ ᱱᱚᱝᱠᱟ ᱧᱮᱞᱚᱜ ᱨᱮᱥᱮ ᱫᱚ᱾ ᱯᱟᱨᱟ ᱛᱩᱠᱟᱹ ᱠᱚᱨᱮ᱾ ᱚ, ᱦᱟᱱ ᱦᱟᱸᱰᱮ ᱵᱟ᱾ ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱟᱨ ᱱᱚᱣᱟ ᱠᱷᱚᱸᱰᱚᱜᱤᱨᱤ ᱩᱫᱚᱭᱜᱤᱨᱤ ᱫᱚ ᱱᱟᱦᱟᱜ ᱵᱷᱩᱵᱽᱱᱮᱥᱚᱨ ᱨᱮ ᱢᱮᱱᱟᱜᱼᱟ ᱟᱹᱱᱤᱡ, ᱡᱤᱞᱟ ᱢᱮᱱ ᱞᱮᱠᱷᱟᱱ ᱫᱚ ᱠᱷᱚᱨᱫᱟ ᱡᱤᱞᱟ ᱨᱮ᱾ ᱟᱨ ᱚᱠᱚᱭ ᱠᱚ ᱵᱚᱭᱦᱟ ᱵᱟᱯᱮ ᱧᱮᱞ ᱠᱟᱜ ᱛᱟᱵᱚᱱᱟ ᱠᱷᱚᱸᱰᱚᱜᱤᱨᱤ ᱩᱫᱚᱭᱜᱤᱨᱤ, ᱤᱧᱟᱹᱜ ᱵᱷᱤᱰᱤᱭᱳ ᱨᱮᱢᱟ ᱱᱚᱜᱼᱚᱭ ᱵᱷᱤᱰᱤᱭᱳ ᱢᱟᱫᱽᱫᱷᱚᱢ ᱛᱮ ᱠᱤᱪᱷᱩᱧ ᱧᱮᱞ ᱦᱚᱪᱚ ᱠᱮᱫ ᱯᱮᱭᱟ, ᱟᱨ ᱡᱩᱫᱤ ᱨᱤᱭᱮᱞᱤ ᱢᱮᱫ ᱛᱮ ᱧᱮᱞ ᱥᱟᱱᱟᱭᱮᱫ ᱯᱮᱭᱟ, ᱪᱟᱹᱯᱩ ᱟᱛᱮ, ᱯᱩᱨᱟᱹ ᱚᱸᱰᱮ ᱫᱟᱬᱟ ᱵᱟᱲᱟ ᱟᱛᱮ, ᱮᱱᱠᱷᱟᱱ ᱫᱚ ᱦᱤᱡᱩᱜ ᱛᱟᱵᱚᱱ ᱯᱮ, ᱦᱳᱭ ᱪᱮ? ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱦᱳᱭ ᱪᱮ? ᱟᱨ ᱢᱟ ᱛᱚᱵᱮ ᱤᱱᱟᱹᱜ ᱜᱮᱵᱚᱱ ᱨᱚᱯᱚᱲᱟ᱾ ᱟᱨ ᱥᱟᱱᱟᱢ ᱠᱚᱜᱮ ᱟᱨ ᱫᱚᱦᱲᱟ ᱡᱚᱦᱟᱨ᱾